Hello guys, welcome to the new vlog. So guys, ᱪᱮᱫ ᱞᱮᱠᱟ ᱢᱮᱱᱟᱜ ᱯᱮᱭᱟ? ᱥᱟᱱᱟᱢ ᱠᱚᱜᱮ ᱱᱟᱯᱟᱭ ᱨᱮ ᱯᱮ ᱛᱟᱦᱮᱸ ᱠᱚᱜᱼᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚ ᱮᱛᱚᱦᱚᱵ ᱞᱮᱜᱮ᱾ ᱮᱛᱚᱦᱚᱵ ᱢᱟᱲᱟᱝ ᱨᱮ ᱚᱠᱚᱭ ᱠᱚ ᱡᱩᱫᱤ ᱱᱚᱣᱟ ᱪᱮᱱᱮᱞ ᱯᱮ ᱱᱟᱣᱟ ᱠᱷᱟᱱ ᱫᱚ ᱞᱟᱭᱤᱠ ᱯᱮ, ᱥᱮᱭᱟᱨ ᱯᱮ ᱟᱨ ᱚᱱᱟ ᱥᱟᱶ ᱥᱟᱶᱛᱮ ᱥᱟᱵᱥᱠᱨᱟᱭᱤᱵ ᱯᱮ ᱱᱚᱣᱟ ᱪᱮᱱᱮᱞ᱾ ᱦᱮᱞᱳ ᱜᱟᱭᱥ, ᱛᱚ ᱜᱩᱸᱰᱨᱟᱹ ᱢᱤᱴᱤᱝ ᱛᱮᱦᱮᱧ ᱫᱚ ᱪᱟᱹᱞᱩ ᱟᱠᱟᱱᱟ᱾ ᱡᱟᱣ ᱥᱮᱨᱢᱟ ᱞᱮᱠᱟᱜᱮ ᱪᱮᱫ ᱞᱮᱠᱟ ᱯᱨᱳᱜᱨᱟᱢ ᱠᱚ ᱢᱮᱱᱟᱜ ᱟᱠᱟᱫᱼᱟ, ᱱᱤᱭᱟᱹ ᱥᱮᱨᱢᱟ ᱦᱚᱸ ᱚᱱᱠᱟᱜᱮ ᱯᱨᱳᱜᱨᱟᱢ ᱠᱚ ᱫᱚᱦᱚ ᱦᱩᱭ ᱟᱠᱟᱱᱟ᱾ ᱛᱚ ᱥᱟᱱᱟᱢ ᱵᱚᱭᱦᱟ ᱠᱚ ᱱᱮᱣᱛᱟ ᱜᱤᱨᱟᱹᱧ ᱯᱟᱥᱱᱟᱣ ᱠᱮᱜᱼᱟ᱾ ᱟᱫᱚ ᱦᱤᱡᱩᱜ ᱛᱟᱵᱚᱱ ᱯᱮ ᱡᱚᱛᱚ ᱠᱚᱜᱮ᱾ ᱦᱳᱭ, ᱯᱩᱭᱥᱟᱹ ᱠᱤᱱ ᱫᱚᱦᱚᱭᱟ, ᱪᱤᱨᱠᱩᱴᱤ ᱠᱤᱱ ᱮᱢᱟ᱾ ᱦᱮᱸ᱾ ᱟᱨ ᱢᱤᱫᱴᱟᱝ᱾ ᱟᱨ ᱵᱟᱨ ᱦᱚᱲ ᱞᱟᱹᱭ ᱠᱤᱱ ᱢᱮ᱾ ᱱᱟᱨᱚᱬ ᱟᱢ ᱢᱟᱨᱚᱲᱤ᱾ ᱱᱟᱨᱚᱬ ᱫᱚ ᱠᱷᱟᱹᱞᱤ ᱚᱸᱰᱮ ᱟᱢ ᱫᱚ ᱯᱩᱱᱭᱟ ᱴᱤᱠᱤᱴ ᱮᱢ ᱤᱭᱟᱹ ᱠᱮᱜᱼᱟ, ᱵᱩᱡᱷᱟᱹᱣ, ᱟᱠᱚᱣᱟᱜ ᱴᱤᱠᱤᱴ᱾ ᱭᱟ, ᱩᱱᱤ ᱫᱚ ᱚᱱᱟ ᱨᱮᱫᱚ ᱩᱱᱤ ᱫᱚ ᱠᱮᱥᱤᱭᱟᱨ ᱯᱟᱨᱟ ᱱᱩᱠᱩ ᱫᱚᱠᱚ ᱛᱟᱦᱮᱸᱱᱟ᱾ ᱵᱮᱨᱮᱫ ᱛᱚᱨᱟ ᱠᱷᱚᱱ ᱪᱮᱫ ᱠᱚᱢ ᱪᱤᱠᱟᱹ ᱵᱟᱲᱟᱭᱟ, ᱚᱱᱟ ᱠᱚ ᱞᱟᱹᱭ ᱜᱚᱫ ᱢᱮ᱾ ᱥᱮᱛᱟᱜ ᱤᱧ ᱵᱮᱨᱮᱫ ᱠᱟᱱᱟ, ᱛᱟᱨᱯᱚᱨᱮ ᱡᱷᱟᱰᱟᱧ ᱪᱟᱞᱟᱜ ᱠᱟᱱᱟ, ᱡᱷᱟᱰᱟ ᱠᱷᱚᱱᱟᱜ ᱦᱮᱡ ᱠᱟᱛᱮ ᱨᱟᱪᱟᱧ ᱡᱚᱜᱮᱜᱼᱟ, ᱫᱟᱜ ᱤᱧ ᱟᱹᱜᱩᱭᱮᱜᱼᱟ, ᱛᱟᱨᱯᱚᱨᱮ ᱤᱧ ᱠᱩᱲᱤ ᱛᱟᱠᱚ ᱩᱛᱩ ᱠᱚᱠᱚ ᱪᱚᱸᱫᱟ ᱵᱟᱲᱟᱭᱮᱜᱼᱟ, ᱩᱱᱠᱩᱧ ᱜᱚᱲᱚ ᱵᱟᱲᱟ ᱟᱠᱚ ᱠᱟᱱᱟ᱾ ᱤᱧ ᱫᱚ ᱵᱟᱝᱟ᱾ ᱥᱤᱛᱩᱝ ᱫᱤᱱ ᱨᱮ ᱡᱚᱱᱚᱜ ᱮᱢ ᱜᱟᱞᱟᱝᱟ? ᱥᱤᱛᱩᱝ ᱫᱤᱱ ᱫᱚ ᱵᱟᱝᱟ᱾ ᱦᱮᱸ᱾ ᱟᱨ ᱱᱤᱛᱚᱜ ᱠᱟᱹᱢᱤ ᱠᱚ ᱪᱟᱵᱟ ᱟᱠᱟᱱᱟ ᱥᱮ, ᱮᱱᱠᱷᱟᱱ ᱫᱚ ᱪᱮᱫ ᱠᱚ ᱪᱤᱠᱟᱹ ᱦᱩᱭᱩᱜᱼᱟ? ᱟᱫᱚ ᱱᱚᱜᱼᱚ ᱱᱟ ᱠᱚ ᱫᱷᱟᱱᱫᱟ ᱦᱩᱭᱩᱜ ᱠᱟᱱᱟ᱾ ᱦᱮᱸ᱾ ᱜᱟᱭᱥ, ᱱᱩᱭ ᱫᱚ ᱵᱟᱨᱭᱟ ᱜᱟᱞᱟᱝ ᱠᱟᱜᱼᱟᱭ᱾ ᱡᱚᱱᱚᱜ᱾ ᱡᱚᱱᱚᱜ᱾ ᱦᱳᱭ᱾ ᱥᱳ ᱜᱟᱭᱥ, ᱟᱹᱛᱩ ᱨᱮ ᱵᱤᱨ ᱥᱚᱲᱮ ᱦᱩᱭᱩᱜ ᱠᱟᱱᱟ ᱛᱮᱦᱮᱧ ᱫᱚ᱾ ᱛᱚ ᱟᱹᱛᱩ ᱴᱚᱞᱟ ᱥᱟᱨᱟ ᱦᱚᱲ ᱠᱚ ᱱᱟᱦᱟᱜ ᱠᱚ ᱡᱚᱢᱟ ᱵᱤᱨ ᱥᱚᱲᱮ᱾ ᱫᱮᱞᱟ ᱛᱚᱵᱚᱱ ᱞᱟᱦᱟ ᱞᱮᱱ ᱜᱮ᱾ ᱟᱹᱛᱩ ᱦᱚᱲ ᱢᱟ ᱵᱟᱦᱨᱮ ᱥᱮᱫ ᱵᱟᱠᱚ ᱪᱟᱞᱟᱣ ᱫᱟᱲᱮᱭᱟᱜᱼᱟ, ᱛᱚ ᱟᱹᱛᱩ ᱨᱮᱜᱮ ᱱᱟᱦᱟᱜ ᱞᱮ ᱠᱚᱨᱟᱣᱮᱫᱼᱟ ᱵᱤᱨ ᱥᱚᱲᱮ᱾ ᱜᱷᱟᱱᱴᱮ ᱫᱮ᱾ ᱥᱳ ᱜᱟᱭᱥ, ᱱᱤᱛᱚᱜ ᱫᱚ ᱡᱳᱨᱥᱳᱨ ᱠᱚᱥᱟ ᱦᱚᱸ ᱪᱟᱹᱞᱩ ᱟᱠᱟᱱ ᱜᱮᱭᱟ᱾ ᱜᱟᱭᱥ, ᱱᱚᱣᱟ ᱫᱷᱟᱨᱮ ᱡᱤᱞ ᱜᱮᱫ ᱡᱳᱨᱥᱳᱨ ᱪᱷᱩᱴᱟᱹᱣ ᱠᱟᱱᱟ ᱠᱚ᱾ ᱮ ᱵᱟᱹᱵᱩ, ᱦᱮᱡ ᱟᱠᱟᱱᱟ ᱵᱟ? ᱦᱮᱡ ᱟᱠᱟᱱᱟ ᱵᱟ? ᱦᱮᱸ? ᱦᱮᱡ ᱟᱠᱟᱱᱟᱢ? ᱪᱮᱫ ᱧᱩᱛᱩᱢ ᱛᱟᱢ? ᱚᱱᱟ ᱫᱚ ᱟᱞᱮ ᱜᱮᱞᱮ ᱨᱚᱯᱚᱲ᱾ ᱦᱟᱸᱰᱮ, ᱦᱟᱸᱰᱮ, ᱦᱟᱸᱰᱮ ᱟᱹᱜᱩᱭ ᱢᱮ᱾ ᱟᱞᱚᱯᱮ ᱵᱷᱟᱭᱨᱟᱞᱟ᱾ ᱱᱚᱸᱰᱮ, ᱱᱚᱸᱰᱮ᱾ ᱵᱟᱭ ᱪᱟᱱᱥ ᱦᱟᱹᱱᱤ ᱴᱷᱮᱱ ᱠᱷᱚᱵᱚᱨ ᱥᱮᱴᱮᱨ ᱞᱮᱱᱠᱷᱟᱱ ᱵᱟᱭ ᱦᱤᱡᱩᱜᱼᱟ᱾ ᱦᱳᱭ, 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 ᱦᱳᱭ᱾ ᱦᱳᱭ, ᱟᱢ ᱫᱚ ᱵᱟᱝ ᱟᱫᱟᱜ ᱠᱷᱟᱱ ᱫᱚ ᱴᱷᱤᱠ ᱜᱮᱭᱟ, ᱦᱟᱨᱟ ᱟᱠᱟᱱᱟ᱾ ᱫᱟᱹᱲ ᱫᱟᱲᱮᱭᱟᱜ ᱠᱷᱟᱱ ᱫᱚ᱾ ᱥᱚ ᱜᱟᱭᱥ, ᱱᱤᱛᱚᱜ ᱫᱚ ᱡᱳᱨᱥᱳᱨ ᱪᱚᱸᱫᱟ ᱵᱟᱥᱟᱝ ᱪᱟᱹᱞᱩ ᱟᱠᱟᱱ ᱜᱮᱭᱟ᱾ ᱜᱟᱭᱥ, ᱱᱤᱛᱚᱜ ᱫᱚ ᱡᱳᱨᱥᱳᱨ ᱦᱮᱰᱮᱡᱚᱜ ᱠᱟᱱᱟ᱾ ᱢᱟᱱᱮ ᱚᱞᱜᱟ ᱯᱨᱚᱠᱟᱨ ᱦᱤᱡᱩᱜᱼᱟ᱾ ᱵᱟᱝ ᱧᱮᱞᱚᱜᱼᱟ᱾ ᱦᱳᱭ, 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 ᱵᱩᱡᱷᱟᱹᱣ ᱠᱮᱫ ᱜᱤᱭᱟᱹᱧ᱾ ᱢᱳᱵᱟᱭᱤᱞ ᱨᱮ ᱪᱤᱛᱨᱚ ᱵᱚᱫᱚᱞᱚᱜ ᱠᱟᱱᱟ᱾ ᱦᱳᱭ ᱭᱟ᱾ ᱟᱨᱦᱚᱸ ᱢᱤᱫᱴᱤᱡ ᱨᱮ ᱧᱮᱞᱚᱜᱼᱟ᱾ ᱥᱚ ᱜᱟᱭᱥ, ᱱᱤᱛᱚᱜ ᱫᱚ ᱥᱚᱲᱮ ᱠᱚ ᱤᱥᱤᱱ ᱠᱮᱜᱼᱟ᱾ ᱛᱚ ᱱᱤᱛᱚᱜ ᱢᱤᱫᱴᱤᱡ ᱵᱟᱹᱴᱤ ᱟᱹᱜᱩᱭ ᱛᱟᱵᱚᱱ ᱯᱮ, ᱵᱟᱝᱠᱷᱟᱱ ᱛᱷᱟᱹᱨᱤ ᱚᱠᱚᱭᱟᱜ ᱦᱮᱱᱟᱜ ᱠᱷᱟᱱ ᱛᱷᱟᱹᱨᱤ ᱠᱚ ᱟᱹᱜᱩᱭ ᱯᱮ, ᱵᱟᱝᱠᱷᱟᱱ ᱯᱟᱛᱲᱟ ᱦᱮᱱᱟᱜ ᱠᱷᱟᱱ ᱯᱟᱛᱲᱟ ᱠᱚ ᱟᱹᱜᱩᱭ ᱛᱟᱵᱚᱱ ᱯᱮ, ᱡᱚᱢ ᱠᱷᱟᱱ ᱯᱮ᱾ ᱟᱹᱜᱩ ᱟᱠᱟᱫ ᱱᱩᱭ ᱫᱚ ᱪᱮᱫ ᱛᱟᱢ? ᱛᱷᱟᱹᱨᱤ ᱛᱟᱢ᱾ ᱦᱳᱭ, ᱤᱧ ᱦᱚᱧ ᱪᱟᱞᱟᱣ ᱞᱮᱱ ᱜᱮ᱾ ᱱᱤᱛᱚᱜ ᱱᱟᱹᱠᱤᱱ ᱦᱚᱸᱠᱤᱱ ᱥᱮᱴᱮᱨ ᱮᱱᱟ ᱛᱷᱟᱹᱨᱤ ᱟᱹᱜᱩ ᱠᱟᱛᱮᱫ᱾ ᱤᱧ ᱦᱚᱧ ᱪᱟᱞᱟᱣ ᱞᱮᱱ ᱜᱮ, ᱛᱷᱟᱹᱨᱤ ᱟᱹᱜᱩ ᱠᱟᱛᱮᱫ ᱤᱧ ᱦᱮᱡ ᱞᱮᱱ ᱜᱮ᱾ ᱟᱢ ᱫᱚ ᱮᱠᱞᱟ ᱮᱠᱞᱟᱢ ᱪᱟᱞᱟᱣᱮᱱᱟ, ᱤᱧ ᱫᱚ ᱵᱟᱢ ᱦᱚᱦᱚᱣᱟᱫᱤᱧᱟ᱾ ᱛᱷᱟᱹᱨᱤ ᱟᱹᱜᱩ ᱠᱟᱛᱮᱢ ᱦᱮᱡ ᱮᱱᱟ᱾ ᱥᱚ ᱜᱟᱭᱥ, ᱚᱲᱟᱜ ᱵᱚ ᱥᱮᱴᱮᱨᱮᱱᱟ᱾ ᱛᱚ ᱚᱲᱟᱜ ᱨᱮᱫᱚ ᱚᱠᱚᱭ ᱦᱚᱸ ᱵᱟᱹᱪᱩᱜ ᱠᱚᱣᱟ᱾ ᱪᱮᱫ ᱞᱮᱠᱟ ᱦᱚᱸ ᱵᱟᱹᱱᱩᱜᱼᱟ᱾ ᱱᱚᱣᱟ ᱫᱷᱟᱨᱮ ᱨᱮ ᱚᱠᱚᱭ ᱠᱚ ᱢᱮᱱᱟᱜ ᱠᱚᱣᱟ ᱥᱮ ᱵᱟᱹᱪᱩᱜ ᱠᱚᱣᱟ, ᱚᱠᱟ ᱪᱟᱵᱟᱭᱮᱱᱟ ᱠᱚ? ᱚᱠᱚᱭ ᱦᱚᱸ ᱵᱟᱹᱪᱩᱜ ᱠᱚᱣᱟ᱾ ᱛᱷᱟᱹᱨᱤ ᱤᱫᱤ ᱠᱟᱛᱮ ᱵᱚ ᱪᱟᱞᱟᱜᱼᱟ᱾ ᱛᱚ ᱱᱚᱣᱟ ᱫᱚ ᱫᱟᱠᱟ ᱚᱲᱟᱜ ᱠᱟᱱᱟ᱾ ᱥᱳ ᱜᱟᱭᱥ, ᱱᱚᱰᱮ ᱛᱷᱟᱹᱨᱤ ᱦᱮᱱᱟᱜᱼᱟ, ᱛᱷᱟᱹᱨᱤ ᱱᱚᱰᱮ ᱠᱷᱚᱱ ᱵᱚ ᱠᱟᱵᱩ ᱤᱫᱤᱭᱟ, ᱠᱟᱵᱩ ᱤᱫᱤᱭᱟ, ᱠᱟᱵᱩ ᱤᱫᱤᱭᱟ᱾ ᱚᱠᱟ, ᱱᱚᱣᱟ ᱥᱮ, ᱱᱚᱣᱟ ᱥᱮ, ᱱᱚᱣᱟ, ᱱᱚᱜᱼᱚ ᱱᱟ ᱛᱷᱟᱹᱨᱤ ᱵᱚ ᱤᱫᱤᱭᱟ, ᱤᱫᱤᱭᱟ᱾ ᱥᱳ ᱜᱟᱭᱥ, ᱨᱟᱵᱟᱝ ᱠᱟᱱᱟ, ᱥᱩᱭᱮᱴᱟᱨ ᱦᱚᱸ ᱵᱚ ᱤᱫᱤ ᱛᱚᱨᱟᱭᱟ, ᱥᱩᱭᱮᱴᱟᱨ ᱤᱧ ᱜᱚᱜ ᱠᱮᱜᱼᱟ, ᱦᱚᱨᱚᱜᱟ ᱵᱚᱱ᱾ ᱥᱳ ᱜᱟᱭᱥ, ᱱᱤᱛᱚᱜ ᱫᱚ ᱡᱳᱨᱥᱳᱨ ᱦᱟᱹᱴᱤᱧ ᱪᱟᱹᱞᱩ ᱟᱠᱟᱱᱟ᱾ ᱡᱚᱛᱚ ᱦᱚᱲ ᱠᱚᱠᱚ ᱦᱮᱡ ᱮᱱᱟ, ᱡᱚᱛᱚ ᱦᱚᱲ ᱠᱚ ᱛᱷᱟᱹᱨᱤ ᱵᱟᱹᱴᱤ ᱠᱚᱠᱚ ᱟᱹᱜᱩ ᱠᱮᱫ ᱛᱮ ᱛᱚ ᱠᱚ ᱫᱚᱦᱚ ᱡᱟᱣᱨᱟ ᱠᱮᱫ ᱱᱤᱛᱚᱜ ᱫᱚ᱾ ᱛᱚ ᱦᱟᱹᱴᱤᱧ ᱦᱚᱸ ᱮᱦᱚᱵ ᱦᱩᱭᱮᱱᱟ᱾ ᱡᱚᱢ ᱜᱮᱭᱟ ᱠᱚ? ᱡᱚᱢ ᱜᱮᱭᱟ ᱠᱚ᱾ ᱢᱤᱢᱤᱫ ᱦᱚᱲ ᱢᱮᱱᱟᱜ ᱠᱚᱣᱟ ᱚᱱᱠᱟ ᱠᱚ ᱞᱟᱹᱭ ᱜᱮᱭᱟ ᱥᱮ᱾ ᱢᱮᱱᱟᱜ ᱠᱚᱣᱟ? ᱚᱠᱚᱭ ᱞᱟᱹᱭᱟ ᱩᱱᱤ ᱜᱮ ᱠᱚᱢᱚᱜᱼᱟᱭ᱾ ᱥᱳ ᱜᱟᱭᱥ, ᱱᱚᱣᱟ ᱫᱚ ᱞᱟᱥᱴ ᱠᱟᱹᱴᱤᱡ ᱞᱮ ᱥᱟᱨᱮᱡ ᱟᱠᱟᱱᱟ, ᱡᱟᱦᱟᱸ ᱜᱮ ᱦᱮᱱᱟᱜ ᱠᱚᱣᱟ, ᱢᱮᱱᱟᱜ ᱠᱚᱣᱟ, ᱵᱟᱹᱱᱩᱜ ᱠᱚᱣᱟ, ᱡᱷᱚᱛᱚ ᱱᱚᱰᱮ ᱜᱮᱞᱮ ᱞᱟᱥᱴ ᱦᱚᱴᱚ ᱟᱠᱟᱜᱼᱟ᱾ ᱥᱳ ᱜᱟᱭᱥ, ᱱᱤᱛᱚᱜ ᱫᱚᱞᱤᱧ ᱡᱚᱢ ᱪᱟᱵᱟ ᱦᱩᱭ ᱠᱮᱜᱼᱟ᱾ ᱡᱚᱛᱚ ᱦᱚᱲ ᱠᱚ ᱡᱚᱢ ᱦᱩᱭ ᱠᱮᱜᱼᱟ, ᱛᱚ ᱱᱤᱛᱚᱜ ᱫᱚ ᱜᱤᱛᱤᱞ ᱵᱟᱲᱟ ᱦᱩᱭᱩᱜ ᱞᱟᱹᱜᱤᱫ ᱱᱟᱦᱟᱜ᱾ ᱱᱚᱜᱼᱚᱭ ᱥᱟᱜᱟᱲ ᱤᱫᱤᱭᱮᱜᱼᱟ᱾ ᱱᱚᱣᱟ ᱦᱩᱭᱩᱜ ᱠᱟᱱᱟ ᱦᱟᱱᱰᱟ ᱨᱮᱭᱟᱜ ᱰᱷᱮᱝᱠᱩᱲᱤ ᱛᱮᱫ᱾ ᱥᱳ ᱜᱟᱭᱥ, ᱦᱩᱰᱤᱧ ᱦᱩᱰᱤᱧᱟᱜ ᱯᱩᱠᱷᱨᱤ ᱠᱟᱱᱟ, ᱵᱟᱝᱟ, ᱱᱚᱣᱟ ᱫᱚ ᱦᱩᱰᱤᱧ ᱦᱩᱰᱤᱧᱟᱜ ᱜᱟᱹᱰᱭᱟᱹ ᱠᱟᱱᱟ᱾ ᱱᱚᱰᱮ ᱱᱟᱦᱟᱜ ᱜᱤᱛᱤᱞ ᱞᱮ ᱦᱮᱡ ᱟᱠᱟᱱᱟ᱾ ᱦᱳᱭ, ᱧᱮᱞ ᱫᱟᱲᱮᱭᱟᱜ ᱜᱮᱭᱟ ᱯᱮ, ᱱᱚᱜᱼᱚᱭ ᱩᱱᱠᱤᱱ ᱜᱤᱛᱤᱞ ᱠᱤᱱ ᱪᱷᱩᱴᱟᱹᱣ ᱠᱟᱱᱟ᱾ ᱥᱚᱭ ᱥᱚᱭ ᱨᱮ ᱜᱟᱥᱟᱣ ᱠᱚ ᱪᱷᱩᱴᱟᱹᱣ ᱟᱠᱟᱱᱟ ᱱᱤᱛᱚᱜ ᱫᱚ᱾ ᱥᱳ ᱜᱟᱭᱥ, ᱱᱤᱛᱚᱜ ᱫᱚ ᱜᱟᱹᱰᱤ ᱥᱮᱴᱮᱨ ᱮᱱᱟ, ᱛᱚ ᱟᱹᱨᱩᱵ ᱵᱟᱲᱟ ᱦᱩᱭᱩᱜᱼᱟ᱾ ᱥᱳ ᱜᱟᱭᱥ, ᱱᱤᱛᱚᱜ ᱫᱚ ᱟᱹᱨᱩᱵ ᱦᱩᱭᱱᱟ, ᱛᱚ ᱱᱤᱛᱚᱜ ᱫᱚ ᱚᱲᱟᱜ ᱥᱮᱫ ᱜᱮᱵᱚ ᱞᱟᱦᱟ ᱞᱮᱱ ᱜᱮ, ᱱᱚᱣᱟ ᱠᱚᱵᱚ ᱤᱫᱤᱭᱟ᱾ ᱡᱚᱛᱚ ᱦᱚᱲ ᱠᱚ ᱡᱚᱢ ᱠᱮᱫ ᱛᱮᱠᱚ ᱪᱟᱞᱟᱣ ᱦᱩᱭᱱᱟ᱾ ᱛᱚ ᱟᱞᱮ ᱢᱟᱞᱮ ᱛᱟᱭᱚᱢ ᱟᱠᱟᱱᱟ, ᱱᱚᱣᱟ ᱠᱚᱞᱮ ᱡᱚᱢ ᱵᱟᱲᱟ ᱠᱟᱛᱮ ᱜᱤᱛᱤᱡ ᱵᱟᱲᱟ ᱠᱟᱛᱮ ᱱᱟᱜ ᱞᱮ ᱨᱩᱣᱟᱹᱲ ᱪᱟᱞᱟᱜ ᱠᱟᱱᱟ᱾ ᱥᱳ ᱜᱟᱭᱥ, ᱱᱚᱰᱮ ᱜᱮ ᱟᱹᱭᱩᱵ ᱮᱱᱟ, ᱥᱟᱨᱮᱡ ᱟᱠᱟᱱᱟᱞᱮ, ᱵᱟᱨ ᱯᱮ ᱦᱚᱲ ᱞᱮ ᱥᱟᱨᱮᱡ ᱟᱠᱟᱱᱟ᱾ ᱫᱮᱞᱟ ᱛᱚᱵᱮ ᱚᱲᱟᱜ ᱥᱮᱫ ᱜᱮᱵᱚ ᱞᱟᱦᱟ ᱪᱟᱞᱟᱣ ᱞᱮᱱ ᱜᱮ᱾ ᱚᱠᱟᱨᱮ ᱯᱮ ᱜᱚᱡ ᱠᱮᱫᱮᱭᱟ? ᱚᱠᱟᱨᱮ ᱯᱮ ᱜᱚᱡ ᱠᱮᱫᱮᱭᱟ? ᱵᱟᱹᱭᱦᱟᱹᱲ ᱥᱮᱫ ᱨᱮᱯᱮ ᱜᱚᱡ ᱠᱮᱫᱮᱭᱟ? ᱥᱚᱲᱮ ᱠᱤᱱ ᱡᱚᱢᱮᱜᱼᱟ᱾ ᱜᱩᱰᱩ ᱠᱚ ᱜᱚᱡ ᱠᱟᱫᱮᱭᱟ? ᱛᱤᱱᱟᱹᱜ ᱦᱚᱲ ᱛᱮ? ᱯᱮ ᱦᱚᱲ ᱛᱮ᱾ ᱯᱮ ᱦᱚᱲ ᱛᱮᱯᱮ ᱜᱚᱡ ᱠᱮᱫᱮᱭᱟ? ᱪᱤᱠᱟᱹᱭᱟᱯᱮ ᱱᱩᱭ ᱫᱚ? ᱱᱩᱭ ᱵᱟ ᱩᱛᱩ ᱠᱟᱛᱮ ᱠᱚᱦᱨᱟ᱾ ᱠᱚᱦᱨᱟᱭᱟᱯᱮ? ᱥᱳ ᱜᱟᱭᱥ, ᱛᱮᱦᱮᱧᱟᱜ ᱵᱷᱤᱰᱤᱭᱳ ᱡᱩᱫᱤ ᱯᱮ ᱠᱩᱥᱤᱭᱟᱠᱟᱜᱼᱟ, ᱢᱮᱱᱠᱷᱟᱱ ᱞᱟᱭᱤᱠ ᱯᱮ, ᱥᱮᱭᱟᱨ ᱯᱮ, ᱚᱱᱟ ᱥᱟᱶ ᱥᱟᱶᱛᱮ ᱥᱟᱵᱥᱠᱨᱟᱭᱤᱵ ᱛᱚᱨᱟᱭ ᱯᱮ ᱱᱚᱣᱟ ᱪᱮᱱᱮᱞ᱾ ᱫᱮᱞᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱠᱮᱪᱮᱫ ᱠᱮᱜᱼᱟ᱾ ᱤᱧ ᱜᱮ ᱟᱯᱮ ᱠᱚ ᱫᱚᱥ ᱜᱚᱬᱮᱥ ᱦᱮᱢᱵᱨᱚᱢ, ᱤᱧ ᱯᱟᱦᱴᱟ ᱥᱮᱱ ᱠᱷᱚᱱ ᱥᱟᱱᱟᱢ ᱠᱚᱜᱮ ᱜᱚᱰ ᱡᱚᱦᱟᱨ᱾